ᱮᱢᱟ ᱯᱮᱭᱟ ᱮᱱᱛᱮ ᱟᱯᱮ 0 ᱠᱷᱚᱡ 3000 ᱥᱟᱵᱥᱠᱨᱟᱭᱵᱟᱨ ᱜᱚᱲᱚ ᱨᱮ ᱟᱹᱰᱤ ᱥᱟᱯᱳᱨᱴ ᱯᱮ ᱮᱢ ᱠᱟᱱᱟ ᱟᱨ ᱱᱤᱛ ᱦᱟᱹᱵᱤᱡ ᱡᱚᱲᱟᱣ ᱢᱮᱱᱟᱜ ᱯᱮᱭᱟ, ᱚᱱᱟ ᱠᱚ ᱟᱹᱰᱤ ᱟᱹᱰᱤ ᱥᱟᱨᱦᱟᱣ ᱮᱢᱟ ᱯᱮ ᱠᱟᱱᱟ᱾ ᱟᱥᱚᱜ ᱠᱟᱹᱱᱟᱹᱧ ᱪᱮᱫ ᱵᱟᱝ ᱤᱧ ᱪᱮᱫ ᱟᱯᱮ, ᱪᱮᱫ ᱵᱟᱠᱷᱨᱟ ᱵᱷᱤᱰᱤᱭᱳᱧ ᱵᱮᱱᱟᱣ ᱠᱮᱫ ᱚᱱᱠᱟ ᱫᱚ ᱵᱟᱹᱧ ᱵᱟᱲᱟᱭᱟ, ᱢᱮᱱᱠᱷᱟᱱ ᱠᱩᱥᱤᱭᱟᱛᱤᱧᱟ ᱯᱮ ᱵᱟᱯᱮ ᱠᱩᱥᱤᱭᱟᱛᱤᱧᱟ, ᱢᱮᱱᱠᱷᱟᱱ ᱮᱱᱦᱚᱸ ᱯᱮ ᱜᱚᱲᱚ ᱟᱹᱜᱩ ᱠᱟᱫᱤᱧᱟ᱾ ᱡᱟᱦᱟᱸ ᱛᱤᱱᱟᱹᱜ ᱦᱚᱲ ᱯᱮ ᱜᱚᱲᱚ ᱠᱟᱱᱟ ᱥᱮ ᱡᱟᱦᱟᱸ ᱛᱤᱱᱟᱹᱜ ᱯᱮ ᱥᱟᱯᱳᱨᱴ ᱠᱟᱫᱤᱧᱟ 3000 ᱯᱷᱮᱢᱤᱞᱤ ᱠᱷᱩᱞᱟᱹᱣ ᱞᱟᱹᱜᱤᱫ ᱛᱮ, ᱚᱱᱟᱛᱮ ᱟᱹᱰᱤ ᱟᱹᱰᱤ ᱥᱟᱨᱦᱟᱣ᱾ ᱡᱟᱦᱟᱸᱭ ᱠᱚᱯᱮ ᱥᱟᱵᱥᱠᱨᱟᱭᱤᱵ ᱠᱟᱫᱤᱧ ᱩᱱᱠᱩ ᱫᱚ ᱟᱹᱰᱤ ᱛᱮ ᱟᱹᱰᱤ ᱥᱟᱨᱦᱟᱣ, ᱫᱤᱞ ᱠᱷᱚᱡ, ᱵᱷᱤᱛᱨᱤ ᱢᱚᱱᱮ ᱚᱱᱛᱚᱨ ᱠᱷᱚᱡ᱾ ᱮᱱᱛᱮ ᱵᱟᱹᱧ ᱦᱩᱫᱤᱥ ᱠᱟᱜ ᱛᱟᱦᱮᱱᱟ ᱤᱧ ᱨᱮᱱ ᱢᱤᱫ ᱫᱤᱱ ᱥᱟᱵᱥᱠᱨᱟᱭᱵᱟᱨ ᱠᱚ ᱦᱩᱭᱩᱜᱼᱟ ᱢᱮᱱᱛᱮ, ᱟᱨ ᱤᱧᱟᱹᱜ ᱪᱮᱱᱮᱞ ᱦᱚᱸ ᱢᱚᱱᱤᱴᱟᱭᱤᱡᱚᱜᱼᱟ ᱢᱮᱱᱛᱮ᱾ ᱟᱨ ᱯᱷᱟᱭᱱᱟᱞ ᱜᱟᱛᱮ ᱠᱚ, ᱟᱯᱮᱭᱟᱜ ᱜᱚᱲᱚ ᱥᱚᱯᱚᱦᱚᱫ, ᱟᱯᱮᱭᱟᱜ ᱛᱷᱚᱲᱟ ᱜᱟᱱ ᱥᱚᱢᱚᱭ ᱮᱢ ᱠᱷᱟᱹᱛᱤᱨ ᱛᱮ ᱤᱧ ᱛᱤᱦᱤᱧ ᱤᱧᱟᱹᱜ ᱪᱮᱱᱮᱞ ᱢᱚᱱᱤᱴᱟᱭᱤᱡᱽ ᱦᱩᱭ ᱠᱟᱱᱟ᱾ ᱚᱱᱟᱛᱮ ᱟᱹᱰᱤ ᱟᱹᱰᱤ ᱥᱟᱨᱦᱟᱣ ᱮᱢᱟ ᱯᱮ ᱠᱟᱱᱟ᱾ ᱠᱩᱥᱤᱥᱟᱹᱧ ᱠᱩᱨᱩᱢᱩᱴᱩᱭᱟ ᱱᱤᱛᱚᱜ ᱠᱚᱱᱴᱤᱱᱤᱭᱩ ᱵᱷᱤᱰᱤᱭᱳᱧ ᱮᱢᱟ ᱵᱚᱱᱟ᱾ ᱟᱨ ᱡᱟᱦᱟᱸ ᱞᱮᱠᱟᱱ ᱵᱷᱤᱰᱤᱭᱳ ᱜᱤᱧ ᱰᱟᱞᱟᱣ ᱠᱟᱱᱟ ᱪᱟᱞᱟᱣᱱᱟ, ᱢᱮᱱᱠᱷᱟᱱ ᱛᱤᱦᱤᱧ ᱫᱚᱧ ᱦᱩᱫᱤᱥ ᱮᱫᱟ ᱱᱚᱣᱟ ᱪᱮᱱᱮᱞ ᱨᱮᱫᱚ ᱮᱠᱮᱱ ᱪᱮᱪᱮᱫ ᱵᱷᱤᱰᱤᱭᱳ ᱜᱤᱧ ᱵᱮᱱᱟᱣᱟ᱾ ᱪᱮᱫ ᱞᱮᱠᱟ ᱛᱮᱵᱚᱱ ᱛᱟᱭᱱᱚᱢᱚᱜ ᱠᱟᱱᱟ, ᱪᱮᱫ ᱞᱮᱠᱟ ᱛᱮᱵᱚᱱ ᱞᱟᱦᱟ ᱥᱮᱫ ᱵᱚᱱ ᱪᱟᱞᱟᱜᱼᱟ᱾ ᱟᱨ ᱱᱤᱛᱚᱜ ᱫᱤᱱ ᱫᱤᱱ ᱛᱮ ᱟᱵᱚᱣᱟᱜ ᱡᱟᱦᱟᱸ ᱥᱟᱱᱛᱟᱞ ᱥᱚᱢᱟᱡᱽ ᱠᱟᱱ ᱥᱮ ᱡᱩᱣᱟᱹᱱ ᱠᱚᱲᱟ ᱠᱚ ᱱᱚᱝᱠᱟ ᱠᱚ ᱵᱟᱹᱲᱤᱡᱚᱜ ᱠᱟᱱ ᱛᱟᱵᱚᱱᱟ, ᱱᱚᱝᱠᱟ ᱠᱩᱲᱤ ᱠᱚ ᱱᱚᱝᱠᱟ ᱠᱚ ᱵᱟᱹᱲᱤᱡᱚᱜ ᱠᱟᱱᱟ, ᱚᱞᱚᱜ ᱯᱟᱲᱦᱟᱜ ᱦᱚᱸᱠᱚ ᱵᱟᱹᱜᱤ ᱠᱮᱫᱟ᱾ ᱵᱤᱪ ᱨᱮ ᱟᱵᱚ ᱦᱚᱲ ᱠᱚᱲᱟ ᱠᱩᱲᱤᱧ ᱧᱮᱞ ᱞᱮᱫ ᱵᱚᱱᱟ ᱛᱷᱚᱲᱟ ᱴᱷᱤᱠ ᱧᱚᱜ ᱠᱚ ᱯᱟᱲᱦᱟᱜ ᱠᱟᱱ ᱛᱟᱦᱮᱱᱟ, ᱱᱤᱛᱚᱜ ᱟᱨᱦᱚᱸ ᱤᱱᱴᱟᱨᱱᱮᱴ ᱡᱟᱢᱟᱱᱟ ᱦᱮᱡ ᱮᱱ ᱠᱷᱟᱡ ᱱᱩᱱᱟᱹᱜ ᱠᱚ ᱵᱟᱹᱲᱤᱡᱚᱜ ᱠᱟᱱᱟ, ᱵᱚᱞᱮ ᱠᱟᱹᱴᱤᱡ ᱠᱟᱹᱴᱤᱡ ᱜᱤᱫᱽᱨᱟᱹ ᱟᱨ ᱠᱚᱲᱟ ᱠᱚ ᱟᱭᱢᱟ ᱞᱮᱠᱟᱱᱟᱜ ᱞᱟᱛ ᱨᱮᱠᱚ ᱵᱟᱹᱲᱤᱡᱚᱜ ᱠᱟᱱᱟ᱾ ᱟᱨ ᱚᱱᱠᱟᱛᱮ ᱚᱞᱚᱜ ᱯᱟᱲᱦᱟᱜ ᱠᱚ ᱵᱟᱹᱜᱤᱭᱮᱫ ᱠᱟᱱᱟ᱾ ᱟᱨ ᱚᱱᱠᱟ ᱵᱟᱹᱭ ᱵᱟᱹᱭᱛᱮ ᱦᱤᱡᱩᱜ ᱠᱟᱱ ᱥᱚᱢᱚᱭ ᱤᱧᱟᱹᱜ ᱱᱚᱡᱚᱨ ᱨᱮ ᱟᱹᱰᱤ ᱧᱩᱛ ᱜᱮ ᱧᱮᱞᱚᱜ ᱠᱟᱱᱟ᱾ ᱡᱟᱦᱟᱸᱭ ᱫᱚ ᱱᱤᱛᱚᱜ ᱵᱟᱠᱚ ᱦᱩᱫᱤᱥᱚᱜ ᱠᱟᱱ ᱛᱟᱵᱚᱱ, ᱩᱱᱠᱩ ᱵᱚᱭᱦᱟ ᱠᱚ ᱞᱟᱹᱜᱤᱫ ᱛᱮ ᱥᱮ ᱢᱤᱥᱨᱟ ᱠᱚ ᱞᱟᱹᱜᱤᱫ ᱛᱮ᱾ ᱜᱟᱛᱮ ᱠᱚ, ᱟᱫᱚ ᱥᱟᱨᱦᱟᱣ ᱢᱟ ᱟᱹᱰᱤ ᱜᱟᱱ ᱥᱟᱨᱦᱟᱣ ᱮᱢᱟ ᱯᱮ ᱠᱟᱱ, ᱢᱮᱱᱠᱷᱟᱱ ᱱᱚᱝᱠᱟ ᱵᱷᱤᱰᱤᱭᱳ ᱦᱚᱸ ᱡᱩᱫᱤ ᱯᱮ ᱠᱩᱥᱤᱭᱟᱜ ᱠᱷᱟᱱ ᱫᱚ ᱞᱟᱭᱤᱠ ᱛᱟᱵᱚᱱ ᱯᱮ᱾ ᱟᱨ ᱱᱚᱣᱟ ᱡᱩᱫᱤ ᱱᱚᱝᱠᱟᱱᱟᱜ ᱵᱷᱟᱜᱮ ᱪᱮᱪᱮᱫᱟᱜ ᱠᱟᱛᱷᱟ ᱠᱚ ᱟᱸᱡᱚᱢ ᱥᱟᱱᱟ ᱵᱚᱱᱟ, ᱟᱨ ᱫᱚ ᱱᱚᱣᱟ ᱵᱟᱠᱷᱨᱟ ᱪᱮᱱᱮᱞ ᱱᱚᱣᱟ ᱥᱟᱵᱥᱠᱨᱟᱭᱤᱵ ᱛᱟᱵᱚᱱ ᱯᱮ᱾ ᱟᱨ ᱚᱱᱠᱟ ᱜᱮ ᱛᱩᱢᱟᱹᱞ ᱡᱚᱢᱟᱣ ᱠᱟᱛᱮ ᱥᱮ ᱥᱮᱸᱫᱽᱨᱟ ᱥᱮᱸᱫᱽᱨᱟ ᱠᱟᱛᱮ ᱵᱚᱞᱮ ᱟᱯᱮᱧ ᱞᱟᱹᱭ ᱯᱮᱭᱟ ᱟᱨ ᱢᱚᱡᱽ ᱠᱟᱛᱷᱟᱧ ᱵᱩᱡᱷᱟᱹᱣ ᱯᱮᱭᱟ ᱟᱨᱤᱧ ᱠᱩᱨᱩᱢᱩᱴᱩᱭᱟ᱾ ᱴᱷᱤᱠ ᱜᱮᱭᱟ ᱜᱟᱛᱮ ᱠᱚ, ᱢᱟ ᱟᱪᱪᱷᱟ ᱤᱱᱠᱟ ᱜᱮ ᱛᱮᱦᱮᱧᱟᱜ ᱵᱷᱤᱰᱤᱭᱳ ᱨᱮ᱾ ᱱᱮᱠᱥᱴ ᱵᱷᱤᱰᱤᱭᱳ ᱵᱟᱠᱷᱨᱟ ᱛᱟᱺᱜᱤ ᱛᱟᱲᱟᱜ ᱛᱟᱵᱚᱱ ᱯᱮ᱾ ᱡᱚᱦᱟᱨ᱾